15 ᱱᱚᱵᱷᱮᱢᱵᱚᱨ ᱦᱤᱞᱚᱜ ᱫᱷᱟᱹᱨᱛᱤ ᱟᱵᱟ ᱵᱤᱨᱥᱟ ᱢᱩᱱᱰᱟᱹᱣᱟᱜ ᱡᱟᱱᱟᱢ ᱢᱟᱦᱟ ᱫᱚ ᱪᱷᱟᱹᱴᱭᱟᱹᱨ ᱦᱩᱭ ᱟᱠᱟᱱᱟ ᱡᱚᱱᱡᱟᱛᱤᱭᱚ ᱜᱚᱣᱨᱚᱵ ᱫᱤᱵᱚᱥ ᱢᱮᱱᱛᱮ᱾ ᱱᱩᱭ ᱢᱟᱦᱟᱱ ᱦᱩᱞᱜᱟᱹᱨᱤᱭᱟᱹ ᱥᱟᱶᱛᱮ ᱫᱤᱥᱚᱢ ᱨᱮᱱᱟᱜ ᱯᱷᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ ᱫᱤᱥᱟᱹᱭ ᱞᱟᱹᱜᱤᱫ ᱛᱮ ᱱᱤᱛᱚᱜ ᱫᱚ ᱟᱸᱡᱚᱢ ᱯᱮ ᱵᱤᱨ ᱵᱟᱱᱴᱟ ᱡᱤᱛᱩ ᱦᱮᱢᱵᱽᱨᱚᱢ ᱵᱟᱵᱚᱫ ᱛᱮ ᱵᱟᱰᱟᱭ ᱡᱚᱝ ᱠᱟᱛᱷᱟ ᱠᱚ᱾ ᱟᱹᱰᱤ ᱥᱮᱫᱟᱭ ᱠᱷᱚᱱ ᱜᱮ ᱵᱷᱟᱨᱚᱛ ᱫᱤᱥᱚᱢ ᱨᱮ ᱟᱵᱚ ᱦᱚᱲ ᱫᱚ ᱱᱚᱰᱮ ᱵᱚᱱ ᱛᱟᱦᱮᱱ ᱠᱟᱱᱟ᱾ ᱞᱟᱦᱟ ᱫᱚ ᱚᱞᱚᱜ ᱯᱟᱲᱦᱟᱜ ᱵᱟᱵᱚᱱ ᱵᱟᱲᱟᱭ ᱠᱟᱱ ᱛᱟᱦᱮᱸ ᱛᱮ ᱢᱟᱨᱮ ᱠᱟᱛᱷᱟ ᱠᱚ ᱵᱟᱵᱚᱱ ᱚᱞ ᱫᱚᱦᱚ ᱞᱮᱫᱟ ᱟᱨ ᱥᱮ ᱟᱭᱢᱟ ᱞᱮᱠᱟᱱᱟᱜ ᱠᱟᱛᱷᱟ ᱵᱟᱵᱚᱱ ᱵᱟᱰᱟᱭᱟ᱾ ᱟᱫᱚ ᱱᱮᱛᱟᱨ ᱠᱟᱛᱮᱫ ᱚᱞᱚᱜ ᱯᱟᱲᱦᱟᱜ ᱵᱚᱱ ᱪᱮᱫ ᱠᱮᱫᱟ ᱟᱨ ᱚᱱᱟ ᱥᱟᱶᱛᱮ ᱟᱵᱚ ᱡᱟᱹᱛ ᱨᱮᱭᱟᱜ ᱟᱭᱢᱟ ᱠᱟᱛᱷᱟ ᱜᱮ ᱵᱟᱹᱭ ᱵᱟᱹᱭ ᱛᱮᱵᱚᱱ ᱵᱟᱰᱟᱭ ᱮᱫᱟ᱾ ᱥᱟᱱᱛᱟᱞ ᱦᱩᱞ, ᱚᱠᱟᱴᱟᱜ ᱫᱚ 1855 ᱠᱷᱚᱱ 1856 ᱨᱮᱭᱟᱜ ᱠᱟᱛᱷᱟ ᱫᱚ ᱯᱟᱥᱮᱡ ᱛᱮᱦᱮᱧ ᱦᱟᱹᱵᱤᱡ ᱛᱮ ᱡᱚᱛᱚ ᱦᱚᱲ ᱵᱚᱱ ᱵᱟᱰᱟᱭ ᱪᱟᱵᱟ ᱠᱮᱫᱟ᱾ ᱚᱱᱟ ᱦᱩᱞ ᱞᱟᱹᱲᱦᱟᱹᱭ ᱫᱚ ᱛᱟᱦᱮᱸ ᱠᱟᱱᱟ ᱩᱱ ᱡᱚᱠᱷᱮᱱ ᱨᱮᱱ ᱥᱩᱫᱽᱠᱷᱳᱨ ᱟᱨ ᱢᱟᱦᱟᱡᱚᱱ ᱠᱚᱣᱟᱜ ᱠᱚᱪᱞᱚᱱ ᱟᱨ ᱥᱟᱱᱛᱷᱟᱣ ᱵᱤᱨᱩᱫᱽ ᱛᱮ, ᱤᱝᱨᱮᱡᱽ ᱥᱚᱨᱠᱟᱨᱟᱜ ᱰᱷᱤᱞᱤ ᱥᱤᱞᱤ ᱥᱟᱥᱚᱱ ᱵᱤᱨᱩᱫᱽ ᱛᱮ᱾ ᱟᱭᱢᱟ ᱦᱚᱲ ᱜᱮ ᱠᱚ ᱜᱚᱡ ᱚᱪᱚ ᱞᱮᱱᱟ᱾ ᱚᱱᱟ ᱦᱩᱞ ᱫᱚ ᱥᱤᱫᱷᱩ ᱢᱩᱨᱢᱩ ᱟᱨ ᱠᱟᱹᱱᱦᱩ ᱢᱩᱨᱢᱩᱣᱟᱜ ᱞᱤᱰᱟᱨᱥᱤᱯ ᱨᱮ ᱦᱩᱭ ᱞᱮᱱᱟ᱾ ᱥᱟᱱᱛᱟᱞ ᱦᱩᱞ ᱞᱟᱹᱲᱦᱟᱹᱭ ᱪᱟᱵᱟᱭᱮᱱᱟ, ᱢᱮᱱᱠᱷᱟᱱ ᱚᱱᱟ ᱤᱭᱟᱹᱛᱮ ᱥᱟᱱᱛᱟᱞ ᱯᱟᱨᱜᱟᱱᱟ ᱫᱤᱥᱚᱢ ᱵᱚᱱ ᱧᱟᱢ ᱠᱮᱫᱟ᱾ ᱥᱩᱫᱽᱠᱷᱳᱨ ᱟᱨ ᱢᱟᱦᱟᱡᱚᱱ ᱠᱚᱣᱟᱜ ᱞᱩᱴ ᱫᱚ ᱤᱠᱷᱟᱹ ᱠᱚᱪᱞᱚᱱ ᱫᱚ ᱵᱟᱝ ᱪᱟᱵᱟ ᱞᱮᱱᱟ᱾ ᱡᱟᱦᱟᱸ ᱨᱮᱜᱮ ᱥᱟᱱᱛᱟᱞ ᱠᱚ ᱜᱤᱨᱟᱹᱵᱟᱹᱥᱤ ᱠᱟᱱ ᱛᱟᱦᱮᱸ ᱠᱟᱱ, ᱚᱸᱰᱮ ᱜᱮ ᱫᱤᱠᱩ ᱫᱚ ᱦᱚᱸ ᱞᱩᱴᱩᱡ ᱞᱟᱹᱜᱤᱫ ᱠᱚ ᱧᱤᱨ ᱪᱟᱞᱟᱣ ᱠᱟᱱ ᱛᱟᱦᱮᱸᱭᱟ ᱟᱨ ᱚᱸᱰᱮ ᱦᱚᱸᱠᱚ ᱞᱩᱴᱩᱡᱮᱫ ᱵᱚᱱ ᱛᱟᱦᱮᱸ ᱠᱟᱱᱟ᱾ 1929 ᱠᱷᱚᱱ 1932 ᱥᱟᱞ ᱦᱟᱹᱵᱤᱡ ᱢᱟᱞᱫᱟ ᱡᱤᱞᱟᱹ ᱨᱮᱭᱟᱜ ᱟᱹᱫᱤᱱᱟ ᱨᱮᱦᱚᱸ ᱥᱟᱱᱛᱟᱞ ᱦᱩᱞ ᱫᱚ ᱦᱩᱭ ᱞᱮᱱᱟ᱾ ᱚᱸᱰᱮ ᱫᱚ ᱦᱟᱨᱢᱟᱫ ᱡᱚᱢᱤᱫᱟᱨ, ᱢᱟᱦᱟᱡᱚᱱ, ᱥᱩᱫᱽᱠᱷᱳᱨ ᱫᱤᱠᱩ ᱟᱨ ᱤᱝᱨᱮᱡᱽ ᱨᱟᱡᱽ ᱵᱤᱨᱩᱫᱽ ᱛᱮ ᱱᱚᱣᱟ ᱦᱩᱞ ᱦᱩᱭ ᱞᱮᱱᱟ᱾ ᱟᱹᱫᱤᱱᱟ ᱦᱩᱞ ᱮᱦᱚᱵ ᱞᱟᱦᱟᱨᱮ ᱵᱟᱨ ᱯᱮ ᱵᱚᱪᱷᱚᱨ ᱫᱚ ᱢᱟᱞᱫᱟ ᱨᱮ ᱟᱹᱰᱤ ᱟᱠᱟᱞ ᱯᱟᱲᱟᱣ ᱞᱮᱱᱟ᱾ ᱵᱤᱥᱮᱥ ᱠᱟᱭᱛᱮ ᱵᱟᱨᱤᱱ ᱴᱚᱴᱷᱟ ᱨᱮ ᱟᱹᱰᱤ ᱠᱚᱢ ᱫᱟᱜ ᱞᱮᱫᱟ, ᱥᱩᱠᱷᱟᱹ ᱯᱟᱲᱟᱣᱱᱟ ᱟᱨ ᱪᱟᱥ ᱫᱚ ᱮᱠᱟᱞ ᱛᱮ ᱵᱟᱝ ᱦᱩᱭ ᱞᱮᱱᱟ᱾ ᱤᱠᱷᱟᱹ ᱯᱚᱥᱪᱤᱢ ᱥᱮᱡ ᱫᱚ ᱦᱚᱲ ᱫᱚ ᱰᱩᱵᱟᱹ ᱛᱮ ᱪᱟᱥ ᱠᱚ ᱵᱟᱹᱲᱤᱡ ᱮᱱ ᱛᱟᱠᱚᱣᱟ᱾ ᱦᱚᱲ ᱫᱚ ᱟᱹᱰᱤ ᱢᱩᱥᱠᱤᱞ ᱨᱮᱠᱚ ᱧᱩᱨ ᱮᱱᱟ᱾ ᱦᱩᱲᱩ ᱫᱚ ᱪᱟᱥ ᱞᱟᱹᱜᱤᱫ ᱨᱤᱱ ᱠᱚ ᱦᱟᱛᱟᱣ ᱦᱩᱭᱮᱱ ᱛᱟᱠᱚᱣᱟ᱾ ᱢᱟᱦᱟᱡᱚᱱ ᱠᱚ ᱟᱹᱰᱤ ᱵᱟᱹᱲᱛᱤ ᱥᱩᱫ ᱛᱮ ᱦᱚᱲ ᱨᱤᱱ ᱠᱚ ᱮᱢᱟᱜ ᱠᱚᱣᱟ᱾ ᱢᱤᱫ ᱵᱟᱨ ᱴᱚᱴᱷᱟ ᱨᱮᱫᱚ ᱵᱳᱨᱳ ᱪᱟᱥ ᱫᱚ ᱛᱤᱡᱩ ᱠᱚ ᱞᱟᱜᱟᱣ ᱮᱱᱟ, ᱚᱱᱟ ᱤᱭᱟᱹ ᱛᱮᱦᱚᱸ ᱪᱟᱥ ᱵᱟᱹᱲᱤᱡ ᱮᱱ ᱛᱟᱠᱚᱣᱟ᱾ ᱱᱚᱝᱠᱟ ᱦᱟᱞᱚᱛ ᱨᱮ ᱟᱹᱰᱤ ᱵᱟᱹᱲᱤᱡ ᱪᱟᱞᱟᱣᱮᱱ ᱛᱟᱠᱚᱣᱟ᱾ ᱨᱤᱱ ᱵᱟᱠᱚ ᱨᱩᱣᱟᱹᱲ ᱫᱟᱲᱮᱭᱟᱜ ᱠᱟᱱᱛᱮ ᱡᱚᱢᱤᱫᱟᱨ ᱫᱚ ᱦᱚᱲᱟᱜ ᱡᱟᱭᱜᱟ ᱠᱚ ᱨᱮᱡ ᱠᱮᱫ ᱠᱚᱣᱟ᱾ ᱦᱚᱲ ᱫᱚ ᱡᱟᱭᱜᱟ ᱨᱮᱭᱟᱜ ᱠᱷᱟᱡᱽᱱᱟ ᱦᱚᱸ ᱵᱟᱠᱚ ᱮᱢ ᱫᱟᱲᱮᱭᱟᱜ ᱠᱟᱱ ᱛᱟᱦᱮᱸᱭᱟ᱾ ᱩᱱᱠᱩ ᱫᱚ ᱡᱟᱭᱜᱟ ᱫᱚ ᱵᱟᱹᱭ ᱵᱟᱹᱭ ᱛᱮᱠᱚ ᱞᱤᱞᱟᱹᱢ ᱪᱟᱵᱟ ᱠᱮᱫ ᱛᱟᱠᱚᱣᱟ᱾ ᱱᱚᱝᱠᱟᱛᱮ ᱟᱵᱚ ᱦᱚᱲ ᱥᱟᱱᱛᱟᱞ ᱫᱚ ᱫᱤᱱ ᱢᱚᱡᱩᱨ ᱛᱮ ᱠᱷᱟᱴᱟᱜ ᱠᱚ ᱮᱦᱚᱵ ᱮᱱᱟ ᱟᱨ ᱵᱟᱹᱭ ᱵᱟᱹᱭ ᱛᱮ ᱟᱠᱚᱣᱟᱜ ᱚᱲᱟᱜ ᱫᱩᱣᱟᱹᱨ ᱦᱚᱸᱠᱚ ᱟᱫ ᱪᱟᱵᱟ ᱠᱮᱫᱟ᱾ ᱱᱚᱝᱠᱟ ᱟᱹᱰᱤ ᱦᱟᱞᱮ ᱵᱟᱞᱮ ᱡᱤᱵᱚᱱ ᱵᱤᱛᱟᱹᱣ ᱵᱤᱛᱟᱹᱣ ᱛᱮ ᱥᱟᱱᱛᱟᱞ ᱫᱚᱠᱚ ᱞᱟᱸᱜᱟ ᱪᱟᱵᱟᱭᱮᱱᱟ᱾ ᱚᱱᱟ ᱤᱭᱟᱹᱛᱮ ᱥᱟᱱᱛᱟᱞ ᱫᱚ ᱠᱚ ᱦᱩᱫᱤᱥ ᱠᱮᱫᱟ ᱡᱮ ᱤᱝᱨᱮᱡᱽ ᱥᱚᱨᱠᱟᱨ ᱫᱚ ᱟᱵᱚ ᱞᱟᱹᱜᱤᱫ ᱪᱮᱫ ᱦᱚᱸ ᱵᱟᱠᱚ ᱪᱤᱠᱟᱹᱭᱟ, ᱡᱚᱢᱤᱫᱟᱨ ᱟᱨ ᱫᱤᱠᱩ ᱫᱚ ᱟᱵᱚ ᱠᱚ ᱞᱩᱴ ᱪᱟᱵᱟ ᱵᱚᱱᱟ᱾ ᱚᱱᱟ ᱤᱭᱟᱹᱛᱮ ᱟᱵᱚᱣᱟᱜ ᱨᱟᱡᱽ ᱵᱚᱱ ᱵᱮᱨᱮᱫ ᱨᱟᱠᱟᱵᱟ, ᱥᱟᱱᱛᱟᱲ ᱨᱟᱡᱽ ᱵᱚᱱ ᱛᱤᱸᱜᱩ ᱠᱮᱴᱮᱡᱟ᱾ ᱮᱠᱟᱞᱛᱮ ᱚᱠᱚᱭ ᱦᱚᱸ ᱵᱟᱠᱚ ᱠᱚᱪᱞᱚᱱ ᱫᱟᱲᱮᱭᱟᱵᱚᱱᱟ᱾ ᱟᱵᱚᱣᱟᱜ ᱡᱩᱢᱤ ᱦᱚᱸ ᱵᱚᱱ ᱧᱟᱢ ᱨᱩᱣᱟᱹᱲᱟ ᱟᱨ ᱠᱷᱟᱡᱽᱱᱟ ᱦᱚᱸ ᱵᱟᱝ ᱮᱢᱚᱜ ᱦᱩᱭᱩᱜ ᱛᱟᱵᱚᱱᱟ᱾ ᱱᱚᱝᱠᱟ ᱢᱚᱱ ᱠᱮᱴᱮᱡ ᱠᱟᱛᱮ ᱥᱟᱱᱛᱟᱞ ᱫᱚ ᱟᱠᱚᱣᱟᱜ ᱨᱟᱡᱽ, ᱟᱠᱚᱨᱮᱱ ᱞᱤᱰᱟᱨ ᱠᱚ ᱡᱤᱛᱩ ᱦᱮᱢᱵᱨᱚᱢ ᱠᱚ ᱵᱟᱪᱷᱟᱣ ᱠᱮᱫᱮᱭᱟ᱾ ᱡᱤᱛᱩ ᱫᱚ ᱟᱭᱟᱜ ᱨᱮᱱ ᱜᱟᱛᱮ ᱚᱨᱡᱩᱱᱮ ᱥᱚᱸᱜᱮ ᱠᱮᱫᱮᱭᱟ ᱟᱨ ᱢᱟᱦᱟᱡᱚᱱ, ᱡᱚᱢᱤᱫᱟᱨ ᱟᱨ ᱤᱝᱨᱮᱡᱽ ᱵᱤᱨᱩᱫᱷ ᱛᱮ ᱞᱟᱹᱲᱦᱟᱹᱭ ᱮ ᱮᱦᱚᱵ ᱠᱮᱫᱟ᱾ ᱡᱤᱛᱩ ᱥᱟᱱᱛᱟᱞᱟᱜ ᱟᱥᱚᱞ ᱧᱩᱛᱩᱢ ᱫᱚ ᱛᱟᱦᱮᱸ ᱠᱟᱱ ᱛᱟᱭᱟ ᱡᱤᱛᱩ ᱦᱮᱢᱵᱨᱚᱢ᱾ ᱩᱱᱤ ᱟᱡ ᱵᱟᱵᱟᱣᱟᱜ ᱧᱩᱛᱩᱢ ᱫᱚ ᱛᱟᱦᱮᱸ ᱠᱟᱱ ᱛᱟᱭᱟ ᱵᱤᱨᱚᱢ ᱦᱮᱢᱵᱨᱚᱢ᱾ ᱡᱤᱛᱩ ᱫᱚ 1883 ᱥᱟᱞ ᱨᱮ ᱢᱟᱞᱫᱟ ᱨᱮᱭᱟᱜ ᱦᱟᱵᱤᱯᱩᱨ ᱛᱷᱟᱱᱟ ᱨᱮᱱ ᱢᱚᱝᱜᱚᱞᱯᱩᱨ ᱟᱪᱟᱞ ᱨᱮ ᱠᱚᱪᱟᱠᱟᱱᱫᱩᱨ ᱟᱛᱳ ᱨᱮ ᱡᱟᱱᱟᱢ ᱞᱮᱱᱟ᱾ ᱩᱱᱠᱩᱣᱟᱜ ᱯᱚᱨᱤᱵᱟᱨ ᱫᱚ ᱥᱮᱫᱟᱭ ᱠᱚ ᱞᱟᱹᱭᱟ ᱠᱟᱛᱷᱟᱭ ᱫᱩᱢᱠᱟ ᱥᱮᱫ ᱨᱮᱱ ᱠᱟᱱᱟ ᱠᱚ᱾ ᱡᱤᱛᱩ ᱫᱚ ᱟᱹᱰᱤ ᱠᱮᱴᱮᱡ ᱦᱚᱲᱢᱚ ᱨᱮᱱ ᱦᱚᱲᱮ ᱛᱟᱦᱮᱸ ᱠᱟᱱᱛᱮ ᱩᱱᱤ ᱫᱚ ᱢᱟᱨᱟᱝ ᱥᱟᱨᱫᱟᱨ ᱦᱚᱸᱠᱚ ᱢᱮᱛᱟᱭ ᱠᱟᱱ ᱛᱟᱦᱮᱸᱭᱟ᱾ ᱡᱤᱛᱩ ᱦᱮᱢᱵᱨᱚᱢ ᱫᱚ ᱡᱟᱣᱜᱮ ᱡᱚᱢᱤᱫᱟᱨ ᱟᱨ ᱢᱟᱦᱟᱡᱚᱱ ᱵᱤᱨᱩᱫᱷ ᱛᱮ ᱞᱟᱹᱲᱦᱟᱹᱭ ᱠᱟᱱ ᱛᱟᱦᱮᱸᱭᱟ᱾ ᱦᱚᱲ ᱠᱚᱭ ᱡᱟᱨᱣᱟᱭᱮᱫ ᱠᱚ ᱛᱟᱦᱮᱸᱭᱟ ᱟᱨ ᱜᱚᱴᱟ ᱵᱟᱨᱤᱱ ᱫᱤᱥᱚᱢ ᱨᱮ ᱡᱤᱛᱩ ᱫᱚ ᱟᱭᱢᱟ ᱡᱟᱨᱣᱟ ᱦᱩᱭ ᱦᱚᱪᱚ ᱠᱟᱛᱮᱫ ᱟᱭᱟᱜ ᱡᱚᱥ ᱟᱨ ᱢᱚᱛᱞᱚᱵ ᱠᱚᱭ ᱞᱟᱹᱭ ᱵᱩᱡᱷᱟᱹᱣ ᱟᱠᱚ ᱠᱟᱱ ᱛᱟᱦᱮᱸᱭᱟ᱾ ᱥᱟᱱᱛᱟᱲ ᱨᱟᱡᱽ ᱡᱩᱫᱤ ᱵᱮᱱᱟᱣ ᱦᱩᱭᱩᱜ ᱠᱷᱟᱱ ᱢᱤᱫᱴᱮᱱ ᱨᱟᱡᱟ ᱨᱮᱭᱟᱜ ᱡᱟᱹᱨᱩᱲ ᱦᱚᱸ ᱞᱟᱹᱭ ᱵᱩᱡᱷᱟᱹᱣ ᱠᱚ ᱠᱟᱱ ᱛᱟᱦᱮᱸᱭᱟ᱾ ᱡᱤᱛᱩ ᱫᱚ ᱢᱤᱫᱴᱮᱱ ᱫᱷᱚᱨᱚᱢ ᱜᱩᱨᱩ ᱞᱮᱠᱟ ᱦᱚᱸᱭ ᱛᱟᱦᱮᱸ ᱠᱟᱱᱟ᱾ ᱫᱟᱱᱟᱝ ᱨᱮ ᱛᱟᱦᱮᱸ ᱠᱟᱛᱮ ᱞᱟᱲᱟᱣᱱᱟ ᱨᱮᱭᱟᱜ ᱡᱚᱛᱚ ᱠᱟᱹᱢᱤ ᱧᱮᱞᱮᱫ ᱠᱟᱱ ᱛᱟᱦᱮᱸ ᱠᱟᱱᱟ᱾ ᱚᱱᱠᱟ ᱜᱮ ᱠᱚᱪᱟ ᱠᱟᱸᱫᱚᱨ ᱨᱮᱱ ᱥᱭᱟᱢ ᱢᱩᱨᱢᱩ ᱦᱚᱸ ᱡᱤᱛᱩ ᱨᱮᱱ ᱠᱷᱟᱥ ᱪᱮᱞᱟᱭ ᱛᱟᱦᱮᱸ ᱠᱟᱱᱟ᱾ ᱥᱭᱟᱢ ᱢᱩᱨᱢᱩ ᱫᱚ ᱡᱚᱢᱤᱫᱟᱨ ᱠᱚᱣᱟᱜ ᱠᱷᱟᱡᱽᱱᱟ ᱵᱟᱝ ᱮᱢᱚᱜ ᱨᱮᱭᱟᱜ ᱠᱟᱛᱷᱟ ᱠᱚ ᱡᱚᱛᱚ ᱦᱚᱲᱮ ᱞᱟᱹᱭ ᱵᱩᱡᱷᱟᱹᱣ ᱠᱚ ᱠᱟᱱ ᱛᱟᱦᱮᱸᱱᱟ᱾ ᱩᱱ ᱡᱚᱠᱷᱮᱱ ᱨᱮᱱ ᱦᱚᱲ ᱫᱚ ᱠᱚ ᱢᱮᱱᱮᱫ ᱠᱟᱱ ᱛᱟᱦᱮᱸ ᱠᱟᱱᱟ ᱡᱮ ᱱᱚᱣᱟ ᱡᱟᱭᱜᱟ ᱫᱚ ᱟᱞᱮ ᱞᱮ ᱵᱤᱨ ᱡᱟᱭᱜᱟ ᱨᱮ ᱢᱟᱜ ᱥᱟᱯᱷᱟ ᱟᱠᱟᱫᱟ ᱟᱨ ᱪᱟᱥ ᱡᱚᱢᱤ ᱞᱮ ᱵᱮᱱᱟᱣ ᱟᱠᱟᱫᱟ᱾ ᱱᱚᱣᱟ ᱡᱟᱭᱜᱟ ᱫᱚ ᱟᱞᱮᱭᱟᱜ ᱡᱟᱭᱜᱟ ᱠᱟᱱᱟ᱾ ᱚᱱᱟ ᱤᱭᱟᱹᱛᱮ ᱥᱚᱨᱠᱟᱨ ᱫᱚ ᱠᱷᱟᱡᱽᱱᱟ ᱵᱟᱞᱮ ᱮᱢᱟ ᱠᱚᱣᱟ᱾ ᱱᱚᱣᱟ ᱫᱚ ᱥᱟᱱᱛᱟᱞᱟᱜ ᱨᱟᱡᱽ ᱠᱟᱱᱟ᱾ ᱱᱚᱣᱟ ᱥᱚᱢᱚᱭ ᱜᱮ ᱜᱟᱱᱫᱷᱤ ᱱᱚᱱ ᱠᱳᱚᱯᱟᱨᱮᱥᱚᱱ ᱢᱩᱵᱷᱢᱮᱱᱴ ᱦᱚᱸᱭ ᱮᱦᱚᱵ ᱞᱮᱫᱟ᱾ 1924 ᱨᱮ ᱡᱤᱛᱩ ᱫᱚ ᱟᱭᱢᱟ ᱦᱚᱲᱮ ᱡᱟᱨᱣᱟ ᱠᱮᱫ ᱠᱚᱣᱟ ᱟᱨ ᱟᱭᱢᱟ ᱦᱚᱲ ᱫᱚ ᱢᱤᱫ ᱠᱟᱛᱮ ᱵᱟᱹᱭᱦᱟᱹᱲ ᱨᱮᱭᱟᱜ ᱦᱩᱲᱩ ᱠᱚ ᱞᱩᱞᱩᱴ ᱠᱟᱱ ᱛᱟᱦᱮᱸᱱᱟ᱾ ᱚᱱᱟ ᱠᱚ ᱵᱟᱹᱭᱦᱟᱹᱲ ᱨᱮ, ᱚᱠᱟᱴᱟᱜ ᱵᱟᱹᱭᱦᱟᱹᱲ ᱨᱮ ᱫᱤᱠᱩ ᱠᱚ ᱥᱟᱱᱛᱟᱞ ᱠᱷᱚᱱ ᱠᱚ ᱦᱟᱛᱟᱣ ᱞᱮᱫᱟ᱾ 1937 ᱨᱮ ᱡᱤᱛᱩ ᱦᱮᱢᱵᱨᱚᱢ ᱫᱚ ᱞᱟᱹᱭ ᱡᱟᱹᱦᱤᱨ ᱠᱮᱫᱟ ᱡᱮ ᱥᱟᱱᱛᱟᱞ ᱨᱟᱡᱽ ᱮᱦᱚᱵ ᱮᱱᱟ ᱟᱨ ᱩᱱ ᱠᱷᱚᱱ ᱜᱮ ᱦᱚᱲᱮ ᱡᱟᱨᱣᱟᱭ ᱮᱦᱚᱵ ᱠᱮᱫ ᱠᱚᱣᱟ᱾ ᱡᱚᱢᱤᱫᱟᱨ ᱟᱨ ᱥᱚᱨᱠᱟᱨ ᱴᱷᱮᱱ ᱠᱷᱟᱡᱽᱱᱟ ᱮᱢᱚᱜ ᱫᱚᱠᱚ ᱵᱚᱱᱫ ᱠᱮᱫᱟ᱾ 1932 ᱥᱟᱞ ᱨᱮ ᱡᱤᱛᱩ ᱫᱚ ᱟᱹᱫᱤᱱᱟ ᱜᱟᱲ ᱫᱚᱠᱷᱚᱞ ᱞᱟᱹᱜᱤᱫ ᱮ ᱠᱷᱩᱵ ᱮ ᱠᱩᱨᱩᱢᱩᱴᱩ ᱠᱮᱫᱟ᱾ ᱟᱹᱫᱤᱱᱟ ᱫᱚ 1339 ᱥᱟᱞ ᱨᱮ ᱦᱟᱡᱤ ᱤᱞᱤᱭᱟᱥ ᱥᱟᱦ ᱦᱚᱛᱮᱛᱮ ᱵᱮᱱᱟᱣ ᱞᱮᱱᱟ᱾ ᱚᱱᱟ ᱞᱟᱦᱟᱨᱮ ᱠᱟᱛᱷᱟᱭ ᱚᱸᱰᱮ ᱫᱚ ᱦᱤᱱᱫᱩ ᱢᱚᱱᱫᱤᱨ ᱛᱟᱦᱮᱸ ᱠᱟᱱᱟ᱾ ᱡᱤᱛᱩ ᱫᱚ ᱚᱱᱟ ᱜᱟᱲ ᱫᱚᱠᱷᱚᱞ ᱨᱮᱭᱟᱜ ᱜᱚᱴᱟ ᱩᱨᱤᱡ ᱠᱮᱫᱟᱭ᱾ ᱥᱚᱨᱠᱟᱨ ᱥᱚᱸᱜᱮ ᱡᱤᱛᱩ ᱫᱚ ᱟᱹᱫᱤᱱᱟ ᱵᱟᱵᱚᱫ ᱛᱮ ᱟᱭᱢᱟ ᱫᱚᱢᱮ ᱨᱚᱲ ᱠᱮᱫᱟ᱾ ᱥᱚᱨᱠᱟᱨ ᱫᱚᱠᱚ ᱢᱮᱱ ᱮᱫᱟ, ᱱᱚᱣᱟ ᱟᱹᱫᱤᱱᱟ ᱢᱚᱥᱡᱤᱫ ᱫᱚ ᱥᱮᱫᱟᱭ ᱨᱮᱭᱟᱜ ᱢᱚᱥᱡᱤᱫ ᱠᱟᱱᱟ ᱟᱨ ᱱᱤᱛᱚᱜ ᱫᱚ ᱥᱚᱨᱠᱟᱨ ᱡᱤᱢᱢᱟᱹ ᱨᱮ ᱢᱮᱱᱟᱜᱼᱟ᱾ ᱢᱮᱱᱠᱷᱟᱱ ᱡᱤᱛᱩ ᱫᱚ ᱵᱟᱭ ᱵᱟᱛᱟᱣ ᱞᱮᱫᱟ᱾ ᱡᱤᱛᱩ ᱫᱚ ᱢᱮᱱ ᱠᱮᱫᱟᱭ, ᱵᱟᱝᱢᱟ ᱱᱚᱣᱟ ᱫᱚ ᱨᱟᱢᱟᱜ ᱜᱟᱲ ᱛᱟᱦᱮᱸ ᱠᱟᱱᱟ᱾ ᱚᱱᱟ ᱨᱟᱢᱟᱜ ᱜᱟᱲ ᱫᱚ ᱛᱟᱭᱚᱢ ᱛᱮᱠᱚ ᱢᱚᱥᱡᱤᱫ ᱟᱠᱟᱫᱟ᱾ ᱰᱤᱥᱮᱢᱵᱚᱨ ᱨᱮᱭᱟᱜ 3 ᱛᱟᱹᱨᱤᱠᱷ 1932 ᱥᱟᱞ ᱦᱤᱞᱳᱜ ᱫᱤᱱᱟᱡᱽᱯᱩᱨ ᱟᱨ ᱢᱟᱞᱫᱟ ᱠᱷᱚᱱ ᱢᱤᱫ ᱠᱟᱛᱮ ᱟᱭᱢᱟ ᱯᱷᱟᱹᱫ ᱥᱟᱱᱛᱟᱞ ᱠᱚ ᱡᱟᱨᱣᱟᱭᱮᱱᱟ ᱟᱨ ᱟᱹᱫᱤᱱᱟ ᱠᱚ ᱠᱷᱩᱫ ᱠᱚ ᱪᱟᱞᱟᱣ ᱮᱱᱟ᱾ ᱥᱳᱱᱟ ᱥᱟᱱᱛᱟᱞ ᱢᱮᱱᱛᱮ ᱢᱤᱫ ᱦᱚᱲ ᱨᱟᱡᱽ ᱦᱟᱛᱟᱣ ᱞᱟᱹᱜᱤᱫ ᱥᱤᱝᱦᱟᱥᱚᱱ ᱨᱮᱠᱚ ᱫᱩᱲᱩᱵ ᱠᱮᱫᱮᱭᱟ ᱟᱨ ᱚᱸᱰᱮ ᱥᱤᱝᱦᱟᱥᱚᱱ ᱨᱮᱠᱚ ᱫᱩᱲᱩᱵ ᱠᱮᱫᱮ ᱛᱮ ᱚᱱᱟ ᱡᱟᱨᱣᱟ ᱨᱮᱠᱚ ᱞᱟᱹᱭ ᱠᱮᱫᱟ ᱡᱮ ᱩᱱᱤ ᱜᱮ ᱨᱟᱡᱽ ᱠᱟᱱᱟᱭ᱾ ᱤᱝᱨᱮᱡᱽ ᱨᱟᱡᱽ ᱫᱚ ᱮᱦᱚᱵ ᱮᱱᱟ, ᱥᱟᱱᱛᱟᱲ ᱨᱟᱡᱽ ᱮᱦᱚᱵ ᱮᱱᱟ᱾ ᱡᱚᱢᱤᱫᱟᱨ ᱟᱨ ᱥᱮ ᱥᱚᱨᱠᱟᱨ ᱫᱚ ᱠᱷᱟᱡᱽᱱᱟ ᱟᱞᱚᱯᱮ ᱮᱢᱟ ᱠᱚᱣᱟ᱾ ᱯᱩᱞᱤᱥ ᱦᱚᱸᱠᱚ ᱦᱮᱡ ᱮᱱᱟ ᱟᱨ ᱥᱳᱱᱟ ᱥᱟᱱᱛᱟᱞ ᱠᱚ ᱥᱤᱝᱦᱟᱥᱚᱱ ᱠᱚ ᱯᱷᱮᱰ ᱠᱮᱫᱮᱭᱟ ᱟᱨ ᱥᱳᱱᱟ ᱥᱟᱱᱛᱟᱞ ᱠᱚ ᱜᱚᱡ ᱠᱮᱫᱮᱭᱟ᱾ ᱢᱟᱞᱫᱟ ᱨᱮᱱ ᱢᱮᱡᱤᱥᱴᱨᱮᱴ ᱟᱨ SP ᱠᱚ ᱦᱮᱡ ᱮᱱᱟ ᱟᱨ ᱚᱱᱟ ᱜᱟᱲ ᱫᱚᱠᱚ ᱦᱟᱛᱟᱣ ᱠᱮᱫᱟ᱾ ᱥᱳᱱᱟ ᱥᱟᱱᱛᱟᱞᱟᱜ ᱚᱱᱟ ᱚᱵᱚᱥᱛᱷᱟ ᱟᱸᱡᱚᱢ ᱠᱟᱛᱮ ᱡᱤᱛᱩ ᱫᱚ ᱟᱡ ᱠᱷᱩᱫ ᱛᱮ ᱟᱫᱤᱱᱟ ᱪᱟᱞᱟᱣ ᱮᱱᱟᱭ, ᱜᱚᱴᱟ ᱠᱮᱫᱟᱭ᱾ ᱰᱤᱥᱮᱢᱵᱚᱨ ᱨᱮᱭᱟᱜ 1932 ᱥᱟᱞ ᱨᱮ ᱠᱷᱩᱫ ᱡᱤᱛᱩ ᱥᱟᱱᱛᱟᱞ ᱮ ᱪᱟᱞᱟᱣ ᱮᱱᱟ 500 ᱠᱷᱚᱱ 600 ᱥᱟᱱᱛᱟᱞ ᱠᱟᱛᱮ ᱟᱨ ᱟᱫᱤᱱᱟ ᱜᱟᱲ ᱫᱚᱠᱷᱚᱞ ᱠᱮᱫᱟᱭ᱾ ᱯᱷᱟᱹᱫ ᱥᱟᱶᱛᱮ ᱟᱜ ᱟᱹᱯᱟᱹᱲᱤ ᱛᱟᱦᱮᱸ ᱠᱟᱱᱟ, ᱠᱟᱹᱯᱤ ᱛᱟᱦᱮᱸ ᱠᱟᱱᱟ, ᱛᱟᱨᱣᱟᱲᱤ ᱛᱟᱦᱮᱸ ᱠᱟᱱᱟ, ᱵᱚᱨᱞᱚᱝ ᱮᱢᱟᱱ ᱛᱮᱭᱟᱜ ᱦᱟᱹᱛᱤᱭᱟᱹᱨ ᱛᱟᱦᱮᱸ ᱠᱟᱱᱟ᱾ ᱢᱮᱡᱤᱥᱴᱨᱮᱴ ᱟᱨ SP ᱥᱤᱯᱟᱹᱦᱤ ᱟᱛᱮᱫ ᱯᱷᱟᱹᱫ ᱟᱛᱮᱫ ᱟᱫᱤᱱᱟ ᱠᱚ ᱪᱟᱞᱟᱣ ᱮᱱᱟ ᱟᱨ ᱟᱭᱢᱟ ᱞᱮᱠᱟᱛᱮ ᱡᱤᱛᱩ ᱠᱚ ᱞᱟᱹᱭ ᱵᱩᱡᱷᱟᱹᱣ ᱟᱫᱮ ᱛᱟᱦᱮᱸ ᱠᱟᱱᱟ, ᱡᱮᱢᱚᱱ ᱚᱱᱟ ᱡᱟᱭᱜᱟ ᱟᱫᱤᱱᱟ ᱜᱟᱲ ᱠᱚ ᱟᱲᱟᱜ ᱠᱟᱜ ᱢᱟ᱾ ᱡᱤᱛᱩ ᱫᱚ ᱚᱱᱟ ᱠᱟᱛᱷᱟ ᱵᱟᱭ ᱟᱸᱡᱚᱢ ᱞᱮᱫᱟ᱾ ᱟᱭᱢᱟ ᱞᱮᱠᱟᱱᱟᱜ ᱞᱟᱞᱚᱪ ᱠᱚ ᱮᱢᱟᱫᱮᱭᱟ, ᱮᱱᱨᱮᱦᱚᱸ ᱡᱤᱛᱩ ᱫᱚ ᱵᱟᱭ ᱟᱸᱡᱚᱢ ᱞᱮᱫᱟ᱾ ᱚᱱᱟ ᱤᱭᱟᱹᱛᱮ ᱥᱟᱱᱛᱟᱞ ᱯᱷᱟᱹᱫ ᱫᱚ ᱯᱩᱞᱤᱥ ᱛᱩᱞᱩᱡ ᱠᱚ ᱞᱟᱹᱲᱦᱟᱹᱭ ᱠᱚ ᱮᱦᱚᱵ ᱠᱮᱫᱟ᱾ ᱢᱤᱫ ᱵᱟᱨ ᱦᱚᱲ ᱯᱩᱞᱤᱥ ᱠᱚ ᱛᱩᱧ ᱜᱮᱫ ᱠᱮᱫ ᱠᱚᱣᱟ᱾ ᱡᱤᱛᱩ ᱫᱚ ᱢᱤᱫᱴᱮᱱ ᱯᱩᱞᱤᱥ ᱦᱚᱸᱭ ᱛᱟᱨᱣᱟᱲᱤ ᱛᱮ ᱦᱮᱞᱮᱡ ᱜᱚᱡ ᱠᱮᱫᱮᱭᱟ᱾ ᱚᱱᱟ ᱛᱟᱭᱚᱢ ᱯᱩᱞᱤᱥ ᱠᱚ ᱴᱷᱩᱴᱩ ᱠᱚ ᱮᱦᱚᱵ ᱮᱱᱟ ᱟᱨ ᱚᱱᱟ ᱴᱷᱩ ᱨᱮ ᱟᱭᱢᱟ ᱠᱚ ᱜᱚᱡ ᱦᱚᱪᱚᱭᱮᱱᱟ ᱟᱨ ᱥᱟᱶᱛᱮ ᱠᱚ ᱞᱟᱹᱭᱟ ᱡᱤᱛᱩ ᱦᱚᱸᱠᱚ ᱴᱷᱩ ᱜᱚᱡ ᱠᱮᱫᱮᱭᱟ᱾ ᱟᱨᱦᱚᱸ ᱟᱫᱚᱢ ᱦᱚᱲ ᱫᱚᱠᱚ ᱢᱮᱱᱟ ᱡᱮ ᱚᱱᱟᱨᱮ ᱚᱸᱰᱮᱱᱤᱡ ᱢᱤᱫᱴᱮᱱ ᱠᱳᱛᱣᱟᱞᱤ ᱡᱚᱢᱤᱫᱟᱨ ᱠᱟᱛᱷᱟᱭ ᱡᱤᱛᱩ ᱦᱮᱢᱵᱨᱚᱢ ᱫᱚᱭ ᱴᱷᱩ ᱜᱚᱡ ᱠᱮᱫᱮᱭᱟ᱾ ᱤᱱᱟᱹ ᱛᱟᱭᱚᱢ ᱟᱹᱫᱤᱱᱟ ᱥᱟᱱᱛᱟᱞ ᱦᱩᱞ ᱫᱚ ᱛᱷᱤᱨ ᱮᱱᱟ᱾ ᱚᱠᱟ ᱥᱟᱱᱛᱟᱲ ᱨᱟᱡᱽ ᱵᱮᱨᱮᱫ ᱨᱟᱠᱟᱵ ᱨᱮᱭᱟᱜ ᱠᱩᱠᱢᱩ ᱫᱚ ᱥᱤᱫᱩ ᱢᱩᱨᱢᱩ, ᱠᱟᱹᱱᱦᱩ ᱢᱩᱨᱢᱩ ᱟᱨ ᱛᱟᱭᱚᱢ ᱛᱮ ᱡᱤᱛᱩ ᱦᱮᱢᱵᱨᱚᱢ ᱠᱚ ᱧᱮᱞ ᱞᱮᱫᱟ, ᱚᱱᱟ ᱫᱚ ᱵᱟᱹᱭ ᱵᱟᱹᱭ ᱛᱮ ᱛᱷᱤᱨ ᱮᱱᱟ ᱟᱨ ᱵᱟᱝ ᱯᱩᱨᱟᱹᱣ ᱞᱮᱱᱟ᱾ ᱢᱮᱱᱠᱷᱟᱱ ᱱᱩᱠᱩ ᱵᱤᱨ ᱵᱟᱱᱴᱟ ᱦᱚᱲ ᱚᱠᱟᱴᱟᱜ ᱠᱩᱠᱢᱩ ᱠᱚ ᱧᱮᱞ ᱠᱮᱫᱟ, ᱚᱸᱰᱮ ᱠᱷᱚᱱ ᱟᱵᱚ ᱦᱚᱲ ᱱᱚᱣᱟ ᱥᱤᱠᱷᱱᱟᱹᱛ ᱵᱚ ᱧᱟᱢ ᱠᱮᱫᱟ, ᱡᱟᱦᱟᱸ ᱨᱮᱜᱮ ᱟᱵᱚᱣᱟᱜ ᱠᱚᱪᱞᱚᱱ ᱦᱩᱭᱩᱜ ᱠᱟᱱ, ᱚᱱᱟ ᱵᱤᱨᱩᱫᱽ ᱨᱮ ᱟᱵᱚ ᱫᱚ ᱛᱤᱸᱜᱩ ᱫᱟᱨᱟᱢ ᱦᱩᱭᱩᱜ ᱛᱟᱵᱚᱱᱟ᱾ ᱟᱨ ᱚᱱᱟ ᱵᱤᱨᱩᱫᱷ ᱛᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱟᱸᱡᱚᱢ ᱠᱮᱫ ᱛᱟᱵᱚᱱᱟᱯᱮ ᱵᱤᱨ ᱵᱟᱱᱴᱟ ᱡᱤᱛᱩ ᱦᱮᱢᱵᱨᱚᱢ ᱵᱟᱵᱚᱫ ᱛᱮ ᱵᱟᱰᱟᱭ ᱡᱚᱝ ᱠᱟᱛᱷᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾